ᱥᱟᱱᱟᱢ ᱠᱚᱜᱮ ᱥᱟᱭ ᱥᱟᱭ ᱞᱟᱥᱟᱲᱦᱮᱫ ᱜᱩᱱ ᱢᱟᱱᱟᱣ ᱡᱚᱦᱟᱨ᱾ ᱟᱹᱞᱤᱧ ᱜᱮ ᱢᱟᱹᱱ ᱠᱚᱥᱨᱟᱭ ᱴᱩᱰᱩ, ᱟᱹᱛᱩ ᱫᱚ ᱟᱢᱰᱤᱦᱟ ᱵᱷᱩᱨᱞᱩᱵᱚᱱᱤ, ᱳᱰᱤᱥᱟ, ᱢᱚᱭᱩᱨᱵᱷᱚᱸᱡᱽ ᱡᱤᱞᱟ ᱠᱷᱚᱱᱟᱜ᱾ ᱛᱮᱦᱮᱧ ᱥᱟᱱᱟᱢ ᱠᱚᱜᱮ ᱱᱚᱣᱟ ᱫᱷᱟᱹᱨᱛᱤ ᱡᱮᱜᱮᱛ ᱡᱟᱠᱟᱛ ᱨᱮᱱ ᱥᱟᱱᱛᱟᱲ, ᱟᱹᱫᱤᱵᱟᱹᱥᱤ, ᱢᱩᱸᱰᱟᱹ, ᱵᱟᱦᱞᱮ, ᱞᱟᱲᱠᱟ ᱠᱚ ᱟᱹᱞᱤᱧᱟᱜ ᱱᱚᱣᱟ ᱢᱮᱥᱮᱡᱽ ᱥᱟᱱᱟᱢ ᱠᱚᱴᱷᱮᱱ ᱥᱮᱴᱮᱨᱚᱜ ᱞᱟᱹᱜᱤᱫ ᱟᱹᱞᱤᱧ ᱞᱤᱧ ᱨᱤᱠᱟᱹᱭᱮᱫᱼᱟ ᱡᱮ ᱥᱟᱱᱟᱢ ᱠᱚ ᱱᱚᱝᱠᱟᱱᱟᱜ ᱠᱟᱛᱷᱟ ᱠᱚ ᱵᱟᱰᱟᱭ ᱫᱟᱲᱮᱭᱟᱜ ᱢᱟ ᱡᱮ ᱟᱵᱚ ᱫᱚ ᱛᱤᱱᱟᱹᱜ ᱢᱟᱲᱟᱝ ᱨᱮᱱ ᱦᱚᱲ ᱛᱤᱱᱟᱹᱜ ᱛᱟᱭᱚᱢ ᱨᱮ ᱢᱮᱱᱟᱜ ᱵᱚᱱᱟ ᱛᱮᱦᱮᱧ ᱫᱷᱟᱹᱨᱤᱡ ᱛᱮ᱾ ᱛᱮᱦᱮᱧ ᱟᱵᱚ ᱢᱟᱲᱟᱝ ᱵᱟᱝ ᱪᱟᱞᱟᱣ ᱠᱟᱛᱮ ᱛᱟᱭᱚᱢ ᱥᱮᱫ ᱜᱮᱵᱚᱱ, ᱯᱟᱹᱪᱷᱞᱟᱹ ᱥᱮᱫ ᱵᱚᱱ ᱛᱟᱲᱟᱢᱮᱜᱼᱟ᱾ ᱞᱟᱦᱟ ᱥᱮᱫ ᱛᱟᱲᱟᱢ ᱞᱟᱹᱜᱤᱫ ᱛᱮᱫᱚ ᱛᱮᱦᱮᱧ ᱟᱵᱚᱣᱟᱜ ᱛᱟᱲᱟᱢ ᱡᱟᱸᱜᱟ ᱵᱟᱭ ᱞᱟᱦᱟᱜ ᱠᱟᱱᱟ᱾ ᱟᱵᱚ ᱱᱚᱝᱠᱟᱱᱟᱜ ᱩᱭᱦᱟᱹᱨ ᱵᱷᱟᱵᱽᱱᱟ ᱠᱚᱵᱚᱱ ᱟᱹᱜᱩᱭᱟ ᱡᱟᱦᱟᱸ ᱫᱚ ᱟᱵᱚ ᱛᱟᱭᱚᱢ ᱥᱮᱫ ᱜᱮᱵᱚᱱ ᱪᱟᱞᱟᱜᱼᱟ, ᱢᱟᱲᱟᱝ ᱥᱮᱫ ᱫᱚ ᱵᱟᱝ᱾ ᱢᱟᱲᱟᱝ ᱥᱮᱫ ᱪᱟᱞᱟᱜ ᱞᱟᱹᱜᱤᱫ ᱫᱮᱞᱟ ᱵᱚᱱ ᱨᱤᱠᱟᱹᱭᱟ᱾ ᱟᱵᱚ ᱥᱟᱱᱟᱢ ᱥᱟᱱᱛᱟᱲ ᱠᱚᱜᱮ ᱛᱮᱦᱮᱧ ᱟᱵᱚᱣᱟᱜ ᱦᱚᱠ ᱟᱹᱭᱫᱟᱹᱨᱤ ᱵᱚᱱ ᱧᱮᱞ ᱧᱟᱢᱟ᱾ ᱦᱚᱠ ᱟᱹᱭᱫᱟᱹᱨᱤ ᱥᱮᱪᱮᱫ ᱥᱤᱠᱷᱱᱟᱹᱛ ᱠᱟᱛᱮ ᱛᱮᱦᱮᱧ ᱟᱵᱚᱣᱟᱜ ᱦᱚᱠ ᱟᱹᱭᱫᱟᱹᱨᱤ ᱵᱚᱱ ᱠᱚᱭ ᱛᱩᱫ ᱞᱟᱹᱜᱤᱫ ᱵᱚᱱ ᱨᱤᱠᱟᱹᱭᱟ᱾ ᱫᱮᱞᱟ ᱵᱚᱱ ᱥᱟᱱᱟᱢ ᱠᱚᱜᱮ᱾ ᱛᱮᱦᱮᱧ ᱟᱹᱞᱤᱧ ᱫᱚ ᱟᱯᱮ ᱠᱚᱴᱷᱮᱱ ᱱᱚᱣᱟ ᱜᱮᱞᱤᱧ ᱞᱟᱹᱭ ᱥᱚᱫᱚᱨᱟ, ᱛᱮᱦᱮᱧ ᱵᱤᱦᱟᱨ ᱫᱚ ᱢᱤᱫᱴᱟᱝ ᱵᱤᱦᱟᱨᱤ ᱠᱚᱣᱟᱜ ᱫᱤᱥᱚᱢ, ᱵᱮᱝᱜᱚᱞ ᱫᱚ ᱵᱟᱝᱜᱟᱞᱤ ᱠᱚᱣᱟᱜ ᱫᱤᱥᱚᱢ, ᱩᱲᱤᱥᱥᱟ ᱫᱚ ᱩᱲᱤᱭᱟᱹ ᱠᱚᱣᱟᱜ ᱫᱤᱥᱚᱢ, ᱡᱷᱟᱲᱠᱷᱚᱸᱰ ᱫᱚ ᱟᱵᱚ ᱥᱟᱱᱛᱟᱲ ᱠᱚ ᱞᱟᱹᱜᱤᱫ ᱵᱮᱱᱟᱣ ᱟᱠᱟᱱᱟ, ᱢᱮᱱᱠᱷᱟᱱ ᱥᱟᱱᱛᱟᱲ ᱠᱚ ᱞᱟᱹᱜᱤᱫ ᱵᱮᱱᱟᱣ ᱟᱠᱟᱱ ᱛᱩᱞᱩᱡ ᱛᱮᱦᱮᱧ ᱟᱵᱚ ᱥᱟᱱᱛᱟᱲ ᱥᱟᱶᱛᱟ ᱪᱮ ᱟᱵᱚ ᱟᱹᱫᱤᱵᱟᱹᱥᱤ ᱠᱚ ᱞᱟᱹᱜᱤᱫ ᱛᱮᱦᱮᱧ ᱟᱵᱚ ᱚᱸᱰᱮ ᱦᱚᱠ ᱟᱹᱭᱫᱟᱹᱨᱤ ᱵᱟᱵᱚᱱ ᱧᱟᱢ ᱫᱟᱲᱮᱭᱟᱜ ᱠᱟᱱᱟ ᱟᱨ ᱵᱟᱵᱚᱱ ᱠᱷᱚᱡᱚᱜ ᱠᱟᱱᱟ᱾ ᱠᱷᱚᱡᱚᱜ ᱠᱟᱱ ᱨᱮᱦᱚᱸ ᱵᱚᱱ ᱟᱵᱚᱨᱮᱱ MP, MLA ᱪᱮ CM ᱱᱮᱛᱟ ᱠᱚ, ᱢᱩᱠᱷᱭᱚᱢᱚᱱᱛᱨᱤ ᱠᱚ ᱚᱸᱰᱮ ᱵᱟᱠᱚ ᱞᱟᱹᱜᱩ ᱦᱚᱪᱚᱭᱮᱫ ᱛᱟᱵᱚᱱᱟ᱾ ᱟᱨ ᱟᱵᱚ ᱡᱟᱦᱟᱸ ᱛᱤᱱᱟᱹᱜ ᱠᱤᱪᱷᱩ ᱜᱟᱱ ᱚᱱᱟ ᱠᱟᱹᱢᱤ ᱨᱮ ᱡᱮ ᱢᱟᱱᱮ ᱚᱸᱰᱮ ᱞᱟᱹᱜᱩᱜ ᱢᱟ, ᱥᱟᱱᱛᱟᱲᱟᱜ ᱞᱟᱹᱜᱩᱜ ᱢᱟ ᱥᱮ ᱢᱩᱸᱰᱟᱹ ᱢᱟᱦᱞᱮ ᱠᱚᱣᱟᱜ ᱞᱟᱹᱜᱩᱜ ᱢᱟ, ᱢᱮᱱᱠᱷᱟᱱ ᱱᱚᱝᱠᱟᱱᱟᱜ ᱩᱭᱦᱟᱹᱨ ᱵᱷᱟᱵᱽᱱᱟ ᱨᱮ ᱠᱤᱪᱷᱩ ᱜᱟᱱ ᱠᱚ ᱞᱟᱦᱟᱜ ᱠᱟᱱ ᱨᱮᱦᱚᱸ, ᱢᱮᱱᱠᱷᱟᱱ ᱱᱚᱣᱟ ᱵᱤᱨᱳᱫᱷ ᱨᱮ ᱟᱹᱰᱤ ᱜᱟᱱ ᱥᱟᱱᱛᱟᱲ ᱥᱮ ᱟᱹᱰᱤ ᱜᱟᱱ ᱟᱹᱫᱤᱵᱟᱹᱥᱤ ᱠᱚ ᱵᱤᱨᱳᱫᱷ ᱨᱮ ᱢᱮᱱᱟᱜ ᱵᱚᱱᱟ᱾ ᱱᱚᱜᱼᱚ ᱱᱚᱝᱠᱟᱱᱟᱜ ᱠᱟᱹᱢᱤ ᱦᱚᱨᱟ ᱨᱮ ᱛᱮᱦᱮᱧ ᱡᱚᱛᱚ ᱦᱚᱲ ᱢᱤᱫᱴᱟᱝ ᱠᱮᱴᱮᱡ ᱢᱚᱱᱮ ᱵᱟᱹᱱᱩᱜ ᱟᱱ ᱛᱟᱵᱚᱱᱟ᱾ ᱛᱚ ᱱᱚᱣᱟ ᱞᱟᱹᱜᱤᱫ ᱛᱮ ᱢᱤᱫᱴᱟᱝ ᱠᱟᱛᱷᱟ ᱞᱤᱧ ᱞᱟᱹᱭ ᱧᱚᱜᱟ ᱟᱹᱞᱤᱧ, ᱫᱮᱞᱟ ᱵᱚᱱ ᱥᱟᱱᱟᱢ ᱠᱚᱜᱮ ᱟᱸᱡᱚᱢ ᱥᱟᱸᱜᱮᱭᱟ ᱵᱚᱱ᱾ ᱥᱟᱱᱟᱢ ᱠᱚᱜᱮ ᱯᱟᱞᱮ ᱵᱚᱱ ᱵᱟᱲᱟᱭᱟ, ᱛᱮᱦᱮᱧ ᱯᱟᱨᱞᱟᱢᱮᱱᱴ ᱥᱮ ᱥᱚᱝᱵᱤᱫᱷᱟᱱ ᱨᱮᱦᱚᱸ ᱟᱵᱚ ᱟᱹᱫᱤᱵᱟᱹᱥᱤ ᱠᱚᱵᱚᱱ ᱢᱟᱲᱟᱝ ᱵᱟᱹᱥᱤ ᱠᱟᱱᱟ ᱢᱮᱱᱛᱮ ᱱᱩᱠᱩ ᱦᱚᱸᱠᱚ ᱟᱠᱥᱮᱯᱴ ᱟᱠᱟᱫᱼᱟ ᱡᱮ ᱱᱩᱠᱩ ᱫᱚ ᱢᱟᱲᱟᱝ ᱨᱤᱱ ᱦᱚᱲ ᱠᱟᱱᱟ ᱠᱚ, ᱟᱹᱫ ᱨᱤᱱ ᱦᱚᱲ ᱠᱟᱱᱟ ᱠᱚ᱾ ᱟᱨ ᱟᱵᱚ ᱦᱚᱸᱵᱚᱱ ᱞᱟᱹᱭᱩᱜ ᱠᱟᱱᱟ ᱟᱹᱫᱤᱢ ᱡᱟᱹᱛᱤ, ᱟᱹᱫ ᱡᱟᱹᱛᱤ, ᱢᱟᱲᱟᱝ ᱡᱟᱹᱛᱤ ᱠᱟᱱᱟ ᱵᱚᱱ᱾ ᱢᱮᱱᱠᱷᱟᱱ ᱛᱮᱦᱮᱧ ᱢᱟᱲᱟᱝ ᱡᱟᱹᱛᱤ ᱦᱩᱭ ᱠᱟᱛᱮ ᱪᱮᱫᱟᱜ ᱟᱵᱚᱣᱟᱜ ᱴᱷᱟᱹᱣᱠᱟᱹ ᱵᱩᱴᱟᱹ ᱠᱟᱛᱷᱟ ᱵᱟᱵᱚᱱ ᱵᱟᱲᱟᱭ ᱠᱷᱟᱹᱛᱤᱨ ᱛᱮ ᱟᱵᱚ ᱥᱟᱨᱟᱫᱤᱱ ᱩᱱᱠᱩ ᱨᱟᱡᱽᱟᱹᱨᱤ ᱨᱮ ᱢᱮᱱᱟᱜ ᱠᱚ ᱦᱚᱲ ᱪᱮ ᱱᱩᱠᱩ ᱦᱤᱱᱫᱩ ᱦᱚᱲ ᱠᱚ, ᱡᱟᱦᱟᱸ ᱢᱟᱲᱟᱝ ᱟᱠᱟᱱ ᱦᱚᱲ ᱠᱚ, ᱩᱱᱠᱩ ᱟᱵᱚᱣᱟᱜ ᱥᱟᱹᱨᱤ ᱠᱟᱛᱷᱟ ᱵᱟᱝ ᱞᱟᱹᱭ ᱟᱵᱚᱱ ᱠᱟᱱ ᱠᱷᱟᱹᱛᱤᱨ, ᱟᱵᱚ ᱵᱟᱠᱚ ᱞᱟᱹᱭ ᱟᱵᱚᱱ ᱠᱟᱱ ᱠᱷᱟᱹᱛᱤᱨ ᱛᱮᱦᱮᱧ ᱟᱵᱚ ᱚᱱᱟ ᱵᱟᱵᱚᱱ ᱵᱟᱲᱟᱭ ᱫᱟᱲᱮᱭᱟᱜ ᱠᱟᱱᱟ᱾ ᱚᱱᱟ ᱠᱷᱟᱹᱛᱤᱨ ᱛᱮ ᱟᱵᱚ ᱫᱚ ᱛᱟᱭᱚᱢ ᱨᱮ ᱢᱮᱱᱟᱜ ᱵᱚᱱᱟ᱾ ᱫᱮᱞᱟ ᱵᱚᱱ, ᱟᱹᱞᱤᱧ ᱡᱟᱦᱟᱸ ᱛᱤᱱᱟᱹᱜ ᱞᱤᱧ ᱵᱟᱲᱟᱭᱟ, ᱚᱱᱟ ᱛᱮᱦᱮᱧ ᱟᱵᱚ ᱵᱚᱱ ᱪᱚᱨᱪᱟᱭᱟ, ᱱᱚᱣᱟ ᱛᱤᱱᱟᱹᱜ ᱥᱟᱹᱨᱤ ᱥᱮ ᱛᱤᱱᱟᱹᱜ ᱠᱷᱟᱹᱞᱤ᱾ ᱢᱮᱱ ᱜᱟᱱᱚᱜᱼᱟ, ᱵᱷᱟᱨᱚᱛ ᱫᱤᱥᱚᱢ ᱢᱮᱱᱟᱜᱼᱟ ᱱᱤᱛᱚᱜ, ᱵᱷᱟᱨᱚᱛ ᱫᱤᱥᱚᱢ ᱠᱷᱚᱱᱟᱜ ᱵᱚᱫᱚᱞ ᱪᱟᱞᱟᱜ ᱠᱟᱱᱟ᱾ ᱦᱚᱭᱛᱚ ᱢᱤᱫ ᱫᱤᱱ ᱦᱤᱞᱳᱜ ᱦᱤᱱᱫᱩ ᱨᱟᱥᱴᱨᱚ ᱵᱮᱱᱟᱣ ᱥᱮ ᱦᱤᱱᱫᱩᱥᱛᱟᱱ ᱵᱮᱱᱟᱣ ᱨᱮᱱᱟᱜ ᱦᱚᱸ ᱱᱤᱛᱚᱜ ᱡᱚᱛᱚ ᱦᱚᱲ ᱵᱚᱱ ᱵᱟᱲᱟᱭ ᱫᱟᱲᱮᱭᱟᱜ ᱠᱟᱱᱟ, ᱦᱤᱱᱫᱩᱥᱛᱟᱱ ᱵᱮᱱᱟᱣ ᱞᱟᱹᱜᱤᱫ ᱟᱨ ᱦᱤᱱᱫᱩᱥᱛᱟᱱ ᱵᱮᱱᱟᱣ ᱨᱮᱱᱟᱜ ᱡᱳᱡᱚᱱᱟ ᱟᱹᱰᱤ ᱡᱳᱨ ᱛᱮ ᱪᱟᱹᱞᱩ ᱟᱠᱟᱱᱟ᱾ ᱢᱮᱱᱠᱷᱟᱱ ᱱᱚᱣᱟ ᱨᱮ ᱛᱤᱱᱟᱹᱜ ᱫᱤᱱ ᱯᱚᱨᱮ ᱛᱮᱠᱚ ᱥᱟᱠᱥᱮᱥ ᱫᱟᱲᱮᱭᱟᱜᱼᱟ ᱥᱮ ᱵᱟᱠᱚ ᱥᱟᱠᱥᱮᱥ ᱫᱟᱲᱮᱭᱟᱜᱼᱟ, ᱢᱮᱱᱠᱷᱟᱱ ᱱᱚᱣᱟ ᱠᱚᱫᱚ ᱪᱚᱨᱪᱟ ᱡᱤᱱᱤᱥ ᱥᱮ ᱱᱚᱝᱠᱟ ᱵᱤᱨᱳᱫᱷ ᱛᱮᱜᱮ ᱦᱚᱭᱛᱳ ᱚᱱᱟ ᱫᱚ ᱨᱩᱠᱟᱹᱣ ᱫᱟᱲᱮᱭᱟᱜᱼᱟ᱾ ᱡᱟᱦᱟᱸ ᱞᱮᱠᱟ ᱱᱤᱛᱚᱜ ᱢᱮᱱ ᱜᱟᱱᱚᱜᱼᱟ, ᱤᱝᱨᱮᱡᱽ ᱠᱚ ᱵᱤᱫᱟᱹᱞ ᱨᱮ ᱟᱵᱚ ᱠᱚ ᱢᱮᱛᱟ ᱵᱚᱱ ᱠᱟᱱ ᱛᱟᱦᱮᱸᱫ, ᱱᱩᱠᱩ ᱫᱚ ᱤᱱᱰᱤᱡᱤᱱᱟᱥ ᱯᱤᱯᱚᱞ ᱢᱮᱱᱛᱮ᱾ ᱤᱱᱰᱤᱡᱤᱱᱟᱥ ᱯᱤᱯᱚᱞ ᱢᱟᱱᱮ ᱫᱚ ᱟᱹᱫᱤᱵᱟᱹᱥᱤ ᱦᱚᱲ᱾ ᱛᱮᱦᱮᱧ ᱟᱹᱫᱤᱵᱟᱹᱥᱤ ᱦᱚᱲ ᱫᱚ ᱟᱵᱚ ᱠᱟᱱᱟ ᱵᱚᱱ, ᱤᱱᱰᱤᱡᱤᱱᱟᱥ ᱯᱤᱯᱚᱞ ᱟᱵᱚ ᱠᱟᱱᱟ ᱵᱚᱱ᱾ ᱛᱮᱦᱮᱧ ᱤᱱᱰᱤᱭᱟᱱ ᱩᱱᱠᱩ ᱠᱚ ᱵᱮᱱᱟᱣ ᱦᱚᱴᱚ ᱞᱮᱫᱼᱟ, ᱩᱱᱠᱩ ᱠᱚ ᱧᱩᱛᱩᱢ ᱟᱠᱟᱫᱼᱟ᱾ ᱡᱟᱦᱟᱸ ᱵᱷᱟᱨᱚᱛ ᱨᱮᱫᱚ ᱵᱷᱟᱨᱚᱛᱤᱭᱚ ᱫᱚ ᱟᱵᱚ ᱵᱚᱱ ᱢᱮᱱᱮᱫᱼᱟ, ᱵᱷᱟᱨᱚᱛ ᱠᱟᱱᱟ, ᱵᱷᱟᱨᱚᱛ ᱫᱮᱥ ᱠᱟᱱᱟ᱾ ᱱᱩᱠᱩ ᱥᱚᱨᱠᱟᱨ ᱠᱚ ᱡᱟᱦᱟᱸᱭ ᱠᱚᱠᱚ ᱵᱮᱱᱟᱣ ᱠᱮᱜᱼᱟ, ᱨᱟᱡᱽᱟᱹᱨᱤ ᱡᱟᱦᱟᱸᱭ ᱠᱚᱠᱚ ᱵᱮᱱᱟᱣ ᱠᱮᱜᱼᱟ, ᱩᱱᱠᱩ ᱦᱚᱲ ᱠᱚᱠᱚ ᱩᱭᱦᱟᱹᱨ ᱵᱷᱟᱵᱽᱱᱟ ᱠᱮᱜᱼᱟ ᱡᱮ ᱟᱵᱚ ᱡᱩᱫᱤ ᱤᱱᱰᱤᱭᱟᱱ ᱜᱮᱵᱚᱱ ᱧᱩᱛᱩᱢ ᱠᱟᱜ ᱱᱚᱣᱟ, ᱛᱟᱦᱚᱞᱮ ᱠᱷᱟᱱ ᱫᱚ ᱦᱚᱭᱛᱳ ᱢᱤᱫ ᱫᱤᱱ ᱦᱤᱞᱳᱜ ᱱᱩᱠᱩ ᱦᱚᱲ ᱠᱚ ᱥᱤᱠᱷᱤᱛ ᱜᱮᱭᱟᱱ ᱠᱟᱛᱮ ᱤᱱᱰᱤᱭᱟ, ᱤᱱᱰᱤᱡᱤᱱᱟᱥ ᱯᱤᱯᱚᱞ ᱠᱚ ᱟᱠᱚᱣᱟᱜ ᱫᱤᱥᱚᱢ ᱠᱚ ᱵᱮᱱᱟᱣᱟ, ᱟᱠᱚᱣᱟᱜ ᱨᱟᱡᱽ ᱟᱠᱚ᱾ ᱢᱮᱱᱠᱷᱟᱱ ᱛᱮᱦᱮᱧ ᱟᱵᱚ ᱵᱟᱲᱟᱭ ᱠᱟᱛᱮ ᱱᱚᱣᱟ ᱜᱟᱹᱦᱤᱨ ᱢᱟᱹᱦᱤᱨ ᱵᱚᱱ ᱪᱚᱨᱪᱟᱭᱮᱜᱼᱟ ᱡᱮ ᱟᱵᱚ ᱤᱱᱰᱤᱭᱟᱱ ᱦᱚᱲ ᱦᱩᱭ ᱠᱟᱛᱮ, ᱡᱟᱦᱟᱸ ᱞᱮᱠᱟ ᱢᱮᱱ ᱜᱟᱱᱚᱜᱼᱟ, ᱢᱟᱲᱟᱝ ᱨᱮᱞᱤᱧ ᱢᱮᱱ ᱠᱮᱜᱼᱟ, ᱵᱤᱦᱟᱨ ᱨᱮ ᱵᱤᱦᱟᱨᱤ, ᱵᱮᱝᱜᱚᱞ ᱨᱮ ᱵᱟᱝᱜᱟᱞᱤ, ᱛᱟᱢᱤᱞᱱᱟᱰᱩ ᱨᱮ ᱛᱟᱢᱤᱞ, ᱠᱚᱨᱱᱟᱴᱚᱠ ᱨᱮ ᱠᱟᱱᱟᱰᱟ, ᱚᱱᱠᱟᱜᱮ ᱤᱱᱰᱤᱭᱟᱱ ᱨᱮ ᱤᱱᱰᱤᱡᱤᱱᱟᱥ ᱯᱤᱯᱚᱞ, ᱩᱱᱠᱩ ᱤᱝᱨᱮᱡᱽ ᱠᱚᱠᱚ ᱧᱩᱛᱩᱢ ᱦᱚᱴᱚ ᱟᱠᱟᱫ ᱵᱚᱱᱟ᱾ ᱟᱨ ᱱᱤᱛᱚᱜ ᱦᱚᱸ ᱵᱟᱨᱦᱮ ᱫᱤᱥᱚᱢ ᱟᱝᱨᱮᱡᱽ ᱠᱚᱫᱚ ᱠᱚ ᱢᱮᱱᱮᱜᱼᱟ ᱤᱱᱰᱤᱭᱟᱱ ᱤᱱᱰᱤᱡᱤᱱᱟᱥ ᱯᱤᱯᱚᱞ᱾ ᱢᱮᱱᱠᱷᱟᱱ ᱛᱮᱦᱮᱧ ᱟᱵᱚ ᱱᱚᱣᱟ ᱜᱟᱹᱦᱤᱨ ᱢᱟᱹᱦᱤᱨ ᱛᱮ ᱵᱟᱝ ᱵᱟᱰᱟᱭ ᱠᱷᱟᱹᱛᱤᱨ, ᱵᱟᱝ ᱪᱚᱨᱪᱟ ᱠᱷᱟᱹᱛᱤᱨ ᱛᱮᱦᱮᱧ ᱟᱵᱚ ᱫᱚ ᱥᱟᱨᱟᱫᱤᱱ ᱟᱵᱚᱣᱟᱜ ᱦᱚᱠ ᱟᱹᱭᱫᱟᱹᱨᱤ ᱠᱷᱚᱱ ᱯᱟᱹᱪᱷᱞᱟᱹ ᱥᱮᱫ ᱜᱮᱵᱚᱱ ᱪᱟᱞᱟᱜ ᱠᱟᱱᱟ᱾ ᱟᱵᱚ ᱵᱚᱱ ᱢᱮᱱᱮᱜᱼᱟ ᱡᱮ ᱥᱚᱨᱠᱟᱨ ᱫᱚ ᱛᱮᱦᱮᱧ, ᱥᱚᱨᱠᱟᱨ ᱩᱱᱤ ᱪᱟᱹᱞᱩ ᱟᱠᱟᱫᱼᱟᱭ, ᱥᱚᱨᱠᱟᱨ ᱩᱱᱤ ᱢᱳᱫᱤ ᱠᱟᱱᱟᱭ, ᱥᱮ ᱥᱚᱨᱠᱟᱨ ᱫᱚ, ᱥᱚᱨᱠᱟᱨ ᱠᱚ ᱪᱟᱹᱞᱩᱭᱮᱫᱼᱟ, ᱱᱚᱣᱟ ᱫᱚ ᱩᱱᱠᱩ ᱪᱮᱫ ᱞᱮᱠᱟ ᱮᱢᱚᱜ ᱥᱟᱱᱟ ᱠᱚᱣᱟ ᱥᱮ ᱩᱱᱠᱩ ᱪᱮᱫ ᱞᱮᱠᱟ ᱟᱵᱚᱣᱟᱜ ᱦᱚᱠ ᱟᱹᱭᱫᱟᱹᱨᱤ ᱫᱚᱦᱚ ᱥᱟᱱᱟ ᱠᱚᱣᱟ, ᱩᱱᱠᱩ ᱠᱚ ᱵᱤᱪᱟᱹᱨᱟ᱾ ᱱᱚᱣᱟ ᱫᱚ ᱵᱟᱝ ᱠᱟᱱᱟ᱾ ᱛᱮᱦᱮᱧ ᱟᱵᱚ ᱦᱚᱸ ᱦᱚᱠ ᱟᱹᱭᱫᱟᱹᱨᱤ ᱧᱟᱢ ᱞᱟᱹᱜᱤᱫ ᱥᱮ ᱟᱵᱚ ᱦᱚᱸ ᱦᱟᱛᱟᱣ ᱞᱟᱹᱜᱤᱫ ᱛᱮᱦᱮᱧ ᱟᱵᱚ ᱵᱚᱱ ᱡᱩᱢᱤᱫ ᱞᱮᱱᱠᱷᱟᱱ ᱟᱵᱚ ᱦᱚᱸ ᱦᱚᱠ ᱟᱹᱭᱫᱟᱹᱨᱤ ᱵᱚᱱ ᱠᱚᱭ ᱫᱟᱲᱮᱭᱟᱜᱼᱟ ᱵᱚᱱ, ᱢᱮᱛᱟ ᱫᱟᱲᱮᱭᱟᱜᱼᱟ ᱵᱚᱱ᱾ ᱪᱮᱫᱟᱜ ᱟᱞᱮᱭᱟᱜ ᱢᱟ ᱱᱚᱣᱟ ᱵᱷᱟᱨᱚᱛ ᱫᱤᱥᱚᱢ ᱨᱮ, ᱱᱚᱣᱟ ᱤᱱᱰᱤᱭᱟ ᱨᱮ 99% ᱟᱞᱮᱭᱟᱜ ᱦᱚᱠ ᱟᱹᱭᱫᱟᱹᱨᱤ ᱛᱟᱦᱮᱱ ᱫᱚᱨᱠᱟᱨ, ᱢᱮᱱᱠᱷᱟᱱ ᱛᱮᱦᱮᱧ ᱟᱵᱚ 99% ᱫᱚ ᱵᱟᱝ, 50% ᱦᱚᱸ ᱵᱟᱠᱚ ᱮᱢᱟ ᱵᱚᱱ ᱠᱟᱱᱟ᱾ ᱛᱚ ᱱᱚᱣᱟ ᱜᱮ ᱢᱤᱫᱴᱟᱝ ᱟᱹᱰᱤ ᱫᱩᱠ ᱟᱨ ᱢᱚᱱᱮ ᱨᱮ ᱠᱟᱹᱦᱤᱥ ᱵᱩᱡᱷᱟᱹᱜᱼᱟ, ᱡᱟᱦᱟᱸᱭ ᱠᱚᱵᱚᱱ ᱩᱭᱦᱟᱹᱨ ᱫᱟᱲᱮᱭᱟᱜ ᱠᱟᱱᱟ᱾ ᱢᱮᱱᱠᱷᱟᱱ ᱛᱮᱦᱮᱧ ᱟᱵᱚ ᱱᱚᱣᱟ ᱦᱚᱠ ᱟᱹᱭᱫᱟᱹᱨᱤ ᱦᱟᱛᱟᱣ ᱞᱟᱹᱜᱤᱫ ᱥᱟᱸᱜᱮ ᱦᱚᱲ ᱵᱟᱵᱚᱱ ᱠᱚᱠᱚᱭ ᱠᱟᱱᱟ᱾ ᱵᱩᱡᱷᱟᱹᱣ ᱫᱟᱲᱮᱭᱟᱜ ᱠᱟᱱ ᱜᱮᱭᱟ ᱵᱚᱱ, ᱢᱮᱱᱠᱷᱟᱱ ᱥᱟᱸᱜᱮ ᱦᱚᱲ ᱦᱤᱸᱥᱟᱹ ᱥᱩᱭᱟᱹ ᱛᱮᱜᱮ ᱵᱚᱱ ᱛᱟᱦᱮᱱ ᱠᱟᱱᱟ, ᱦᱤᱸᱥᱟᱹ ᱥᱩᱭᱟᱹ ᱨᱮᱜᱮ ᱵᱚᱱ ᱛᱟᱦᱮᱱ ᱠᱟᱱᱟ᱾ ᱡᱩᱢᱤᱫ, ᱢᱤᱫᱴᱟᱝ ᱢᱚᱱᱮ ᱠᱮᱴᱮᱡ, ᱢᱤᱫ ᱞᱮᱠᱟ ᱨᱚᱲ, ᱢᱤᱫᱴᱟᱝ ᱩᱭᱦᱟᱹᱨ ᱵᱟᱝ ᱦᱤᱡᱩᱜ ᱠᱟᱱ ᱛᱟᱵᱚᱱᱟ᱾ ᱚᱠᱚᱭ ᱫᱚᱭ ᱢᱮᱱᱮᱜᱼᱟ, "ᱤᱧ ᱫᱚ ᱦᱟᱺᱰᱤ ᱛᱤᱧ ᱫᱚᱨᱠᱟᱨ, ᱦᱟᱺᱰᱤ ᱨᱮᱜᱤᱧ ᱛᱟᱦᱮᱸ ᱠᱚᱜᱼᱟ᱾" ᱟᱫᱚ ᱦᱟᱺᱰᱤ ᱨᱮᱱᱟᱜ ᱠᱟᱛᱷᱟ ᱟᱹᱞᱤᱧ ᱱᱟᱥᱮᱱᱟᱜ ᱱᱚᱣᱟ ᱢᱩᱪᱟᱹᱫ ᱨᱮᱞᱤᱧ ᱢᱮᱱ ᱧᱚᱜᱟ᱾ ᱦᱟᱺᱰᱤ ᱫᱚ ᱛᱮᱦᱮᱧ ᱥᱚᱨᱠᱟᱨ ᱟᱵᱚ ᱫᱚ ᱱᱤᱛᱚᱜ ᱫᱷᱟᱹᱨᱤᱡ ᱛᱮ ᱧᱮᱞᱚᱜᱚᱜ ᱠᱟᱱᱟ, ᱥᱚᱨᱠᱟᱨ ᱦᱚᱲ ᱠᱚ ᱟᱵᱚ ᱦᱟᱺᱰᱤ ᱟᱹᱠᱷᱨᱤᱧ ᱪᱮ ᱡᱟᱦᱟᱱᱟᱜ ᱟᱹᱠᱷᱨᱤᱧ ᱠᱚᱨᱮ ᱵᱟᱠᱚ ᱥᱟᱵᱮᱫ ᱵᱚᱱᱟ, ᱜᱚᱴᱟ ᱜᱮ ᱦᱟᱴ ᱯᱟᱛᱟ ᱨᱮ ᱟᱹᱠᱷᱨᱤᱧ ᱪᱟᱹᱞᱩᱜ ᱠᱟᱱᱟ᱾ ᱛᱚ ᱱᱚᱣᱟ ᱦᱚᱸ ᱟᱹᱞᱤᱧᱟᱜ ᱢᱚᱱᱮᱛᱮ ᱩᱭᱦᱟᱹᱨ ᱦᱤᱡᱩᱜ ᱠᱟᱱᱟ ᱡᱮ ᱟᱵᱚ ᱪᱮᱫᱟᱜ ᱵᱟᱠᱚ ᱥᱟᱵᱚᱫ ᱵᱚᱱᱟ? ᱟᱵᱚ ᱡᱩᱫᱤ ᱱᱚᱣᱟ ᱦᱟᱺᱰᱤ ᱧᱩ ᱠᱚᱨᱮ ᱠᱷᱚᱱᱟᱜ ᱠᱚ ᱥᱟᱵ ᱵᱚᱱᱟ, ᱱᱩᱠᱩ ᱢᱟᱠᱚ ᱵᱟᱲᱟᱭᱟ ᱡᱮ ᱟᱹᱫᱤᱵᱟᱹᱥᱤ ᱦᱚᱲ ᱠᱚᱫᱚ ᱟᱹᱰᱤ ᱜᱮ ᱦᱚᱠ ᱟᱹᱭᱫᱟᱹᱨ ᱱᱚᱣᱟ ᱵᱷᱟᱨᱚᱛ ᱫᱤᱥᱚᱢ ᱨᱮ ᱢᱮᱱᱟᱜ ᱛᱟᱠᱚᱣᱟ, ᱟᱹᱰᱤ ᱜᱟᱱ ᱦᱚᱠ ᱟᱹᱭᱫᱟᱹᱨᱤ ᱢᱮᱱᱟᱜ ᱛᱟᱠᱚᱣᱟ᱾ ᱱᱩᱠᱩ ᱡᱩᱫᱤ ᱠᱚ ᱪᱮᱸᱜᱷᱟ ᱪᱮᱛᱱᱟ ᱞᱮᱱᱠᱷᱟᱱ ᱦᱚᱭᱛᱳ ᱟᱠᱚᱣᱟᱜ ᱦᱚᱠ ᱟᱹᱭᱫᱟᱹᱨᱤ ᱠᱚ ᱨᱮᱡ ᱠᱚᱭ ᱛᱩᱫ ᱩᱛᱟᱹᱨ ᱵᱚᱱᱟ ᱠᱚ, ᱟᱨ ᱱᱩᱠᱩ ᱫᱚ ᱦᱚᱭᱛᱳ ᱢᱤᱫ ᱫᱤᱱ ᱦᱤᱞᱳᱜ ᱡᱩᱢᱤᱫ ᱦᱚᱪᱚ ᱟᱠᱚ ᱠᱷᱟᱱ, ᱡᱩᱢᱤᱫ ᱞᱮᱱᱠᱷᱟᱱ ᱢᱟᱱᱮ ᱟᱠᱚᱣᱟᱜ ᱡᱟᱹᱨᱤ ᱠᱚ ᱪᱟᱹᱞᱩᱭᱟ᱾ ᱛᱚ ᱱᱚᱣᱟ ᱞᱮᱠᱟᱛᱮ ᱦᱟᱺᱰᱤ ᱯᱟᱹᱨᱣᱟᱹ ᱧᱩ ᱪᱮ ᱦᱟᱺᱰᱤ ᱯᱟᱹᱨᱣᱟᱹ ᱵᱩᱞᱩᱜ ᱨᱮᱠᱚ ᱫᱚᱦᱚ ᱠᱟᱵᱚᱱ ᱠᱟᱱᱟ᱾ ᱟᱵᱚᱣᱟᱜ ᱠᱟᱛᱷᱟ ᱨᱮ, ᱚᱱᱟ ᱦᱚᱛᱮᱡ ᱛᱮ ᱦᱚᱭᱛᱳ ᱦᱟᱺᱰᱤ ᱯᱟᱹᱨᱣᱟᱹ ᱠᱷᱚᱱᱟᱜ ᱫᱚ ᱵᱟᱠᱚ ᱥᱟᱦᱟᱭᱮᱫ ᱵᱚᱱᱟ, ᱚᱱᱠᱟᱱᱟᱜ ᱦᱚᱸ ᱩᱭᱦᱟᱹᱨ ᱜᱟᱱᱚᱜ, ᱩᱭᱦᱟᱹᱨ ᱠᱟᱛᱮ ᱵᱩᱡᱷᱟᱹᱜ ᱠᱟᱱᱟ ᱡᱮ ᱛᱮᱦᱮᱧ ᱟᱵᱚ ᱦᱟᱺᱰᱤ ᱯᱟᱹᱨᱣᱟᱹ ᱦᱚᱛᱮᱡ ᱛᱮᱜᱮ ᱛᱮᱦᱮᱧ ᱟᱵᱚᱨᱮᱱ ᱜᱤᱫᱟᱹᱨ ᱯᱤᱫᱟᱹᱨ ᱠᱚ ᱰᱷᱮᱨ ᱥᱮ ᱱᱟᱯᱟᱭ ᱵᱟᱵᱚᱱ ᱥᱤᱠᱷᱤᱛ ᱯᱟᱲᱦᱟᱣ ᱫᱟᱲᱮᱭᱟᱠᱚ ᱠᱟᱱᱟ᱾ ᱱᱚᱣᱟ ᱦᱚᱸ ᱵᱩᱡᱷᱟᱹᱜ ᱠᱟᱱᱟ᱾ ᱛᱮᱦᱮᱧ ᱟᱵᱚᱣᱟᱜ ᱦᱚᱠ ᱟᱹᱭᱫᱟᱹᱨᱤ ᱧᱟᱢ ᱞᱟᱹᱜᱤᱫ ᱛᱮᱠᱷᱟᱱ ᱫᱚ ᱛᱮᱦᱮᱧ ᱩᱱᱠᱩ ᱞᱮᱠᱟ ᱚᱞᱚᱜ ᱦᱩᱭᱩᱜᱼᱟ, ᱯᱟᱲᱦᱟᱜ ᱦᱩᱭᱩᱜᱼᱟ, ᱱᱚᱣᱟ ᱵᱚᱦᱚᱜ ᱨᱮ ᱵᱩᱫᱷᱤ ᱜᱮᱭᱟᱱ ᱦᱟᱨᱟᱭ ᱦᱩᱭᱩᱜᱼᱟ᱾ ᱛᱮᱦᱮᱧ ᱟᱵᱚᱣᱟᱜ ᱥᱚᱢᱟᱡᱽ ᱟᱹᱨᱤᱪᱟᱹᱞᱤ ᱵᱟᱧᱪᱟᱣ ᱞᱟᱹᱜᱤᱫ ᱛᱮᱠᱷᱟᱱ ᱫᱚ ᱛᱮᱦᱮᱧ ᱟᱵᱚ ᱡᱚᱛᱚ ᱡᱩᱢᱤᱫᱚᱜ ᱦᱩᱭᱩᱜ ᱛᱟᱵᱚᱱᱟ᱾ ᱦᱚᱠ ᱟᱹᱭᱫᱟᱹᱨᱤ ᱞᱟᱹᱜᱤᱫ ᱟᱵᱚ ᱵᱚᱱ ᱡᱩᱢᱤᱫᱚᱜᱼᱟ᱾ ᱟᱵᱚ ᱫᱚ ᱡᱩᱢᱤᱫ ᱵᱟᱝ ᱠᱟᱛᱮ ᱛᱮᱦᱮᱧ ᱚᱠᱚᱭ, ᱤᱧ ᱚᱠᱟᱧ ᱢᱮᱱᱮᱜᱼᱟ, ᱤᱧ ᱛᱤᱱᱟᱹᱜ ᱜᱟᱱ ᱦᱚᱲ ᱡᱩᱢᱤᱫ ᱠᱟᱛᱮ ᱤᱧ ᱜᱤᱧ ᱞᱟᱹᱭᱮᱜᱼᱟ, "ᱫᱮᱞᱟ ᱤᱧ ᱯᱟᱸᱡᱟᱧ ᱯᱮ, ᱤᱧ ᱠᱟᱹᱱᱟᱹᱧ ᱜᱩᱨᱩ", ᱚᱠᱚᱭ ᱫᱚ ᱦᱟᱹᱱᱤ ᱞᱟᱹᱭᱮᱜᱼᱟᱭ, "ᱫᱮᱞᱟ ᱤᱧ ᱯᱟᱸᱡᱟᱧ ᱯᱮ᱾" ᱛᱚ ᱱᱚᱜᱼᱚ ᱱᱚᱝᱠᱟᱱᱟᱜ ᱛᱮᱦᱮᱧ ᱟᱵᱚ ᱥᱟᱱᱟᱢ ᱦᱚᱲ ᱠᱚ ᱟᱵᱚ ᱵᱚᱱ ᱩᱭᱦᱟᱹᱨᱟ ᱡᱮ ᱜᱩᱨᱩ ᱫᱚ ᱡᱟᱦᱟᱸᱭ ᱠᱟᱱ ᱜᱮ, ᱚᱠᱚᱭᱟᱜ ᱩᱭᱦᱟᱹᱨ ᱵᱷᱟᱵᱽᱱᱟ ᱵᱮᱥᱟ ᱱᱟᱯᱟᱭᱟ, ᱩᱱᱤ ᱜᱮᱵᱚᱱ ᱯᱟᱸᱡᱟᱭᱮᱭᱟ᱾ ᱥᱚᱢᱟᱡᱽ ᱟᱹᱨᱤᱪᱟᱹᱞᱤ ᱵᱟᱧᱪᱟᱣ ᱞᱟᱹᱜᱤᱫ ᱛᱮᱦᱮᱧ ᱟᱵᱚ ᱵᱚᱱ ᱡᱚᱛᱚ ᱦᱚᱲ ᱵᱚᱱ ᱡᱩᱢᱤᱫᱚᱜᱼᱟ᱾ ᱯᱟᱛᱟ ᱡᱟᱛᱨᱟ, ᱜᱚᱢᱠᱮ ᱛᱤᱠᱤᱱ ᱠᱤᱱ ᱢᱮᱱ ᱠᱮᱫ ᱞᱮᱠᱟ, ᱯᱟᱛᱟ ᱡᱟᱛᱨᱟ ᱨᱮ ᱦᱚᱲ ᱫᱟᱹᱲ ᱢᱤᱫ ᱠᱟᱛᱮ, ᱡᱟᱣᱨᱟ ᱠᱟᱛᱮ ᱜᱟᱯᱟᱞᱢᱟᱨᱟᱣ ᱪᱮ ᱧᱮᱯᱮᱞ ᱧᱟᱯᱟᱢ ᱞᱮᱱᱠᱷᱟᱱ ᱫᱚ ᱱᱚᱣᱟ ᱫᱚ ᱢᱤᱫᱴᱟᱝ ᱡᱩᱢᱤᱫ ᱫᱚ ᱵᱟᱝ ᱠᱟᱱᱟ᱾ ᱛᱮᱦᱮᱧ ᱟᱵᱚ ᱢᱤᱫᱴᱟᱝ ᱵᱚᱱ ᱨᱚᱲᱟ, ᱢᱤᱫᱴᱟᱝ ᱵᱚᱱ ᱠᱟᱹᱢᱤᱭᱟ, ᱟᱨ ᱡᱚᱛᱚ ᱜᱮ ᱟᱵᱚᱣᱟᱜ ᱦᱚᱠ ᱟᱹᱭᱫᱟᱹᱨ ᱞᱟᱹᱜᱤᱫ ᱵᱚᱱ ᱜᱚᱲᱚᱜᱼᱟ᱾ ᱱᱚᱣᱟ ᱨᱮ ᱡᱩᱫᱤ ᱦᱚᱠ ᱟᱹᱭᱫᱟᱹᱨᱤ, ᱟᱯᱱᱟᱨᱟᱜ ᱫᱷᱚᱨᱚᱢ ᱪᱮ ᱟᱯᱱᱟᱨᱟᱜ ᱥᱚᱢᱟᱡᱽ ᱥᱮ ᱟᱯᱱᱟᱨᱟᱜ ᱦᱚᱠ ᱟᱹᱭᱫᱟᱹᱨᱤ ᱨᱮ ᱡᱩᱫᱤ ᱵᱟᱵᱚᱱ ᱜᱚᱲᱚᱜᱼᱟ ᱡᱚᱛᱚ ᱦᱚᱲ, ᱛᱟᱦᱚᱞᱮ ᱠᱷᱟᱱ ᱫᱚ ᱟᱵᱚ ᱫᱚ ᱱᱚᱣᱟ ᱫᱷᱟᱹᱨᱛᱤ ᱨᱮᱫᱚ ᱟᱫᱚᱜ ᱟᱵᱚᱱ᱾ ᱮᱴᱟᱜ ᱫᱤᱥᱚᱢ ᱪᱮ ᱮᱴᱟᱜ ᱠᱟᱱᱴᱨᱤ ᱨᱮ ᱡᱟᱦᱟᱸ ᱞᱮᱠᱟ ᱟᱹᱫᱤᱵᱟᱹᱥᱤ ᱠᱚ ᱛᱟᱦᱮᱸ ᱠᱟᱱᱟ, ᱩᱱᱠᱩ ᱟᱹᱫᱤᱵᱟᱹᱥᱤ ᱠᱚᱫᱚ ᱟᱫ ᱪᱟᱵᱟᱭᱮᱱᱟ ᱠᱚ᱾ ᱟᱠᱚᱣᱟᱜ ᱫᱷᱚᱨᱚᱢ ᱵᱟᱠᱚ ᱵᱟᱲᱟᱭ ᱞᱮᱜᱼᱟ, ᱟᱠᱚᱣᱟᱜ ᱨᱚᱲ ᱵᱟᱠᱚ ᱵᱟᱲᱟᱭ ᱞᱮᱜᱼᱟ, ᱟᱠᱚᱣᱟᱜ ᱟᱹᱨᱤᱪᱟᱹᱞᱤ ᱵᱟᱠᱚ ᱵᱟᱲᱟᱭ ᱞᱮᱜᱼᱟ, ᱮᱴᱟᱜ ᱦᱚᱲᱟᱜ ᱟᱹᱨᱤᱪᱟᱹᱞᱤ ᱠᱚᱛᱮ ᱠᱚ ᱪᱟᱞᱟᱣ ᱤᱫᱤᱭᱮᱱ ᱠᱷᱟᱹᱛᱤᱨ ᱛᱮ ᱩᱱᱠᱩ ᱫᱚᱠᱚ ᱟᱫ ᱮᱱᱟ᱾ ᱡᱮᱞᱮᱠᱟ ᱦᱚᱭᱛᱳ ᱟᱵᱚ ᱦᱚᱸ ᱱᱚᱣᱟ ᱵᱷᱟᱨᱚᱛ ᱫᱤᱥᱚᱢ ᱨᱮᱵᱚᱱ ᱟᱫᱚᱜᱼᱟ, ᱚᱱᱠᱟᱱ ᱥᱤᱪᱩᱭᱮᱥᱚᱱ ᱱᱤᱛᱚᱜ ᱥᱮᱴᱮᱨ ᱟᱠᱟᱱᱟ, ᱡᱟᱦᱟᱸ ᱫᱚ ᱟᱹᱰᱤᱜᱟᱱ ᱠᱟᱱᱴᱨᱤ ᱨᱮ ᱧᱮᱞᱚᱜᱚᱜ, ᱥᱚᱨᱤ, ᱟᱹᱰᱤᱜᱟᱱ ᱥᱴᱮᱴ ᱨᱮ ᱧᱮᱞᱚᱜᱚᱜ ᱠᱟᱱᱟ ᱡᱮ ᱱᱤᱛᱚᱜ ᱫᱷᱟᱹᱨᱤᱡ ᱛᱮ ᱟᱵᱚ ᱵᱚᱱ ᱥᱟᱱᱟᱢ ᱠᱚᱜᱮ ᱥᱟᱸᱫᱮᱥ ᱯᱟᱞᱮ ᱵᱚᱱ ᱧᱮᱞ ᱟᱠᱟᱫᱼᱟ ᱡᱮ ᱡᱮᱞᱮᱠᱟ RSS, BJP ᱥᱚᱨᱠᱟᱨ ᱟᱡᱟᱜ ᱥᱤᱥᱴᱮᱢᱮᱴᱤᱠ ᱛᱮ ᱤᱫᱤ ᱠᱟᱛᱮ ᱠᱚᱲᱟ ᱠᱩᱲᱤ ᱵᱟᱯᱞᱟᱭᱮᱫ ᱠᱚᱣᱟᱭ, ᱩᱱᱠᱩ ᱠᱤᱪᱷᱩ ᱜᱟᱱ ᱯᱚᱭᱥᱟᱭ ᱮᱢᱟ ᱠᱚ ᱠᱟᱱᱟ, ᱥᱟᱭᱠᱮᱞ, ᱚᱠᱚᱭ ᱫᱚ ᱥᱟᱭᱠᱮᱞ, ᱢᱚᱴᱚᱨ ᱥᱟᱭᱠᱮᱞ ᱮᱢᱟᱱ ᱛᱮᱭᱟᱜ ᱦᱟᱱᱟ ᱱᱚᱣᱟ ᱮᱢ ᱞᱟᱞᱚᱪ ᱛᱮ ᱩᱱᱠᱩ ᱢᱟᱱᱮ ᱦᱤᱱᱫᱩ ᱨᱮᱱᱟᱜ ᱥᱤᱥᱴᱮᱢᱮᱴᱤᱠ ᱛᱮ ᱵᱟᱯᱞᱟ ᱦᱚᱪᱚᱭᱮᱫ ᱠᱚᱣᱟᱭ, ᱵᱟᱯᱞᱟ ᱯᱷᱨᱤ, ᱵᱟᱯᱞᱟ ᱠᱷᱚᱨᱪᱟ ᱮᱢᱚᱜ ᱠᱟᱱᱟ, ᱵᱟᱯᱞᱟ ᱟᱨᱦᱚᱸ ᱚᱸᱰᱮ ᱠᱷᱚᱱᱟᱜ ᱠᱤᱪᱷᱩ ᱜᱟᱱ ᱟᱹᱠᱤᱱ ᱵᱟᱧᱪᱟᱣ ᱞᱟᱹᱜᱤᱫ ᱯᱚᱭᱥᱟ ᱦᱚᱸᱭ ᱮᱢᱟ ᱟᱹᱠᱤᱱ ᱠᱟᱱᱟ᱾ ᱱᱚᱝᱠᱟᱱᱟᱜ ᱫᱤᱥ ᱦᱩᱫᱤᱥ ᱱᱤᱛᱚᱜ ᱮ ᱪᱟᱹᱞᱩ ᱟᱠᱟᱫ, ᱱᱚᱝᱠᱟᱱᱟᱜ ᱡᱳᱡᱚᱱᱟ ᱟᱹᱰᱤ ᱜᱟᱱ ᱡᱟᱭᱜᱟ ᱨᱮ᱾ ᱢᱮᱱᱠᱷᱟᱱ ᱱᱚᱣᱟ ᱠᱚ ᱠᱤᱪᱷᱩ ᱜᱟᱱ ᱦᱚᱲ ᱠᱚ ᱠᱩᱥᱤᱭᱟᱜ ᱠᱟᱱᱟ, ᱩᱱᱠᱩ ᱠᱚ ᱪᱟᱞᱟᱜ ᱠᱟᱱᱟ ᱠᱚ᱾ ᱢᱮᱱᱠᱷᱟᱱ ᱱᱚᱣᱟ ᱠᱚ ᱤᱫᱤ ᱠᱟᱛᱮ ᱱᱟᱥᱮᱱᱟᱜ ᱱᱚᱰᱮ ᱢᱮᱱ ᱜᱟᱱᱚᱜᱚᱜᱼᱟ ᱡᱮ ᱩᱱᱠᱩ ᱚᱸᱰᱮ ᱠᱚ ᱵᱟᱯᱞᱟᱭᱮᱱᱟ, ᱚᱸᱰᱮ ᱫᱚ ᱢᱤᱫᱴᱟᱝ ᱨᱮᱡᱤᱥᱴᱨᱮᱥᱚᱱ ᱠᱟᱨᱰ ᱵᱮᱱᱟᱣᱮᱱ ᱛᱟᱠᱚᱣᱟ᱾ ᱨᱮᱡᱤᱥᱴᱨᱮᱥᱚᱱ ᱠᱟᱨᱰ ᱨᱮᱫᱚ ᱚᱞ ᱮᱱᱟ ᱱᱩᱠᱩ ᱫᱚ ᱦᱤᱱᱫᱩ᱾ ᱟᱫᱚ ᱨᱮᱡᱤᱥᱴᱨᱮᱥᱚᱱ ᱠᱟᱨᱰ ᱨᱮ ᱛᱮᱦᱮᱧ ᱡᱩᱫᱤ ᱟᱢᱮᱢ ᱦᱤᱱᱫᱩᱭᱮᱱᱟ, ᱛᱟᱦᱚᱞᱮ ᱠᱷᱟᱱ ᱟᱢᱟᱜ ᱯᱟᱨᱥᱮᱱᱴᱮᱡᱽ ᱠᱚᱢ ᱮᱱᱟ ᱥᱟᱨᱱᱟ ᱥᱮ ᱛᱮᱦᱮᱧ ᱟᱢ ᱥᱟᱹᱨᱤᱢ ᱞᱟᱹᱭᱩᱜ ᱠᱟᱱᱟ, ᱛᱮᱦᱮᱧ ᱚᱸᱰᱮ ᱠᱷᱚᱱᱟᱜ ᱟᱢᱮᱢ ᱥᱟᱦᱟᱜ ᱠᱟᱱᱟ᱾ ᱛᱚ ᱛᱮᱦᱮᱧ ᱟᱢᱟᱜ ᱥᱚᱢᱟᱡᱽ ᱟᱹᱨᱤᱪᱟᱹᱞᱤ ᱠᱷᱚᱱᱟᱜ ᱥᱟᱦᱟ ᱠᱟᱛᱮ ᱛᱮᱦᱮᱧ ᱫᱚ ᱟᱢ ᱫᱚ ᱦᱤᱱᱫᱩ ᱫᱷᱚᱨᱚᱢ ᱛᱮᱢ ᱪᱟᱞᱟᱣᱮᱱᱟ᱾ ᱟᱨ ᱦᱤᱱᱫᱩᱥᱛᱟᱱ ᱵᱮᱱᱟᱣ ᱨᱮᱱᱟᱜ ᱱᱚᱣᱟ ᱢᱤᱫᱴᱟᱝ ᱡᱳᱡᱚᱱᱟ ᱠᱟᱱ ᱛᱟᱠᱚᱣᱟ ᱡᱮ ᱛᱟᱦᱮᱱ ᱵᱷᱟᱨᱚᱛ ᱫᱤᱥᱚᱢ ᱨᱮ ᱥᱟᱸᱜᱮ ᱟᱹᱫᱤᱵᱟᱹᱥᱤ ᱠᱚ ᱦᱩᱭᱮᱱ, ᱡᱟᱦᱟᱸᱭ ᱜᱮ ᱢᱩᱞᱵᱟᱥᱤ ᱠᱚ ᱦᱩᱭᱮᱱ, ᱱᱩᱠᱩ ᱠᱚ ᱡᱚᱛᱚ ᱦᱤᱱᱫᱩ ᱛᱮᱵᱚᱱ ᱤᱫᱤ ᱠᱚᱣᱟ᱾ ᱟᱹᱰᱤ ᱞᱮᱠᱟᱱ ᱡᱳᱡᱚᱱᱟ ᱱᱚᱣᱟ ᱵᱷᱟᱨᱚᱛ ᱫᱤᱥᱚᱢ ᱨᱮ ᱱᱩᱭ RSS